ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ᱾ ᱧᱮᱞ ᱛᱟᱵᱚᱱ ᱯᱮ, ᱟᱸᱡᱚᱢ ᱛᱟᱵᱚᱱ ᱯᱮ ᱛᱮᱦᱮᱧᱟᱜ ᱠᱷᱚᱵᱚᱨ᱾ ᱥᱟᱨᱦᱟᱣ ᱮᱢ ᱪᱟᱞ ᱟᱯᱮᱭᱟ᱾ ᱱᱤᱛᱚᱝ ᱫᱚ ᱛᱮᱦᱮᱧᱟᱜ ᱱᱚᱣᱟ ᱜᱟᱞᱚᱪ ᱤᱫᱤ ᱠᱟᱛᱮ ᱞᱟᱹᱭ ᱞᱟᱹᱜᱤᱫ ᱱᱮᱦᱚᱨᱟᱭ ᱠᱟᱱᱟ ᱦᱩᱜᱽᱞᱤ ᱡᱮᱞᱟ ᱨᱮᱱ ᱡᱮᱞᱟ ᱡᱚᱜᱚ ᱯᱟᱨᱜᱟᱱᱟ ᱵᱟᱵᱟ ᱢᱟᱱᱚᱛᱟᱱ ᱥᱩᱱᱟᱨᱟᱢ ᱦᱮᱢᱵᱨᱚᱢ ᱜᱚᱢᱠᱮ᱾ ᱥᱩᱱᱟᱨᱟᱢ ᱦᱮᱢᱵᱨᱚᱢ ᱜᱚᱢᱠᱮ, ᱟᱹᱵᱤᱱ ᱢᱤᱫ ᱵᱟᱨ ᱫᱟᱢᱟᱱᱟᱱ ᱠᱟᱛᱷᱟ ᱟᱹᱵᱤᱱ ᱵᱤᱱ ᱞᱟᱹᱭᱟ, ᱚᱱᱟ ᱞᱟᱹᱜᱤᱫ ᱦᱩᱜᱽᱞᱤ ᱡᱮᱞᱟ ᱨᱮᱱ ᱡᱮᱞᱟ ᱡᱚᱜᱚ ᱯᱟᱨᱜᱟᱱᱟ ᱵᱟᱵᱟ ᱥᱟᱶ ᱥᱟᱶᱛᱮ ᱥᱮᱱᱴᱨᱟᱞ ᱨᱮᱱ ᱡᱟᱦᱟᱸ ᱫᱚ ᱦᱩᱭᱩᱜ ᱠᱟᱱᱟᱭ ᱠᱳষᱟধ্যᱠᱠᱷᱚ ᱥᱮ ᱠᱮᱥᱤᱭᱟᱨ ᱠᱟᱱ ᱛᱟᱵᱚᱱᱟᱭ, ᱩᱱᱤ ᱦᱟᱸᱜ ᱞᱟᱹᱭ ᱞᱟᱹᱜᱤᱫ ᱤᱧ ᱱᱮᱦᱚᱨᱟᱭ ᱠᱟᱱᱟ᱾ ᱥᱩᱱᱟᱨᱟᱢ ᱦᱮᱢᱵᱨᱚᱢ᱾ ᱛᱮᱦᱮᱧ ᱫᱚᱠᱠᱷᱤᱱ ᱫᱤᱱᱟᱡᱽᱯᱩᱨ ᱚᱥᱳᱠ ᱜᱨᱟᱢ ᱨᱮ ᱛᱮᱦᱮᱧ ᱜᱟᱞᱢᱟᱨᱟᱣ ᱵᱚᱱ ᱫᱚᱦᱚ ᱟᱠᱟᱫᱼᱟ᱾ ᱛᱤᱱᱟᱹᱜ ᱜᱟᱱ ᱵᱚᱱ ᱦᱟᱱᱛᱮ ᱱᱟᱛᱮ ᱵᱚᱱ ᱥᱮᱴᱮᱨ ᱠᱟᱱᱟ ᱫᱚᱠᱠᱷᱤᱱ ᱫᱤᱱᱟᱡᱽᱯᱩᱨ ᱠᱷᱚᱱ ᱜᱮ᱾ ᱟᱹᱰᱤ ᱫᱟᱢᱟᱞ ᱫᱟᱢᱟᱞ ᱚᱲᱟᱜ ᱨᱮ ᱠᱟᱹᱢᱤ ᱠᱚ ᱛᱟᱦᱮᱸ ᱠᱟᱱ ᱨᱮᱦᱚᱸ ᱛᱮᱦᱮᱧ ᱚᱱᱟ ᱠᱚ ᱵᱟᱹᱜᱤ ᱦᱚᱴᱚ ᱠᱟᱛᱮ ᱛᱮᱦᱮᱧ ᱵᱚᱱ ᱥᱮᱴᱮᱨ ᱟᱠᱟᱱᱟ᱾ ᱚᱱᱟᱛᱮ ᱥᱟᱱᱟᱢ ᱦᱚᱲ ᱜᱮ ᱞᱟᱥᱟᱲᱦᱮᱫ ᱡᱚᱦᱟᱨ᱾ ᱛᱮᱦᱮᱧ ᱫᱩᱯᱲᱩᱵ ᱨᱮᱱᱟᱜ ᱩᱫᱽᱫᱮᱥᱥᱚ ᱦᱩᱭᱩᱜ ᱠᱟᱱᱟ ᱵᱷᱟᱨᱚᱛ ᱫᱤᱥᱚᱢ ᱨᱮ ᱯᱩᱨᱵᱚ, ᱯᱚᱥᱪᱤᱢ, ᱩᱛᱛᱚᱨ, ᱫᱚᱠᱠᱷᱤᱱ ᱥᱟᱱᱟᱢ ᱯᱟᱦᱴᱟ ᱠᱷᱚᱱ ᱠᱷᱮᱨᱣᱟᱞ ᱵᱚᱝᱥᱚ ᱠᱚᱣᱟᱜ ᱥᱩᱞᱩᱠ ᱥᱟᱹᱜᱟᱹᱭ ᱫᱚᱦᱚ, ᱥᱩᱞᱩᱠ ᱥᱟᱹᱜᱟᱹᱭ ᱫᱚᱦᱚ ᱮᱵᱚᱝ ᱟᱨ ᱥᱩᱠ ᱫᱩᱠ ᱮᱯᱮᱢ ᱪᱟᱯᱟᱞ, ᱚᱱᱟ ᱞᱟᱹᱜᱤᱫ ᱵᱚᱱ ᱫᱩᱲᱩᱵ ᱟᱠᱟᱱᱟ᱾ ᱛᱮᱦᱮᱧ ᱟᱵᱚᱭᱤᱡ ᱵᱷᱟᱨᱚᱛ ᱥᱚᱨᱠᱟᱨ ᱞᱟᱹᱭ ᱦᱚᱪᱚᱭᱮᱫᱟᱭ, ᱫᱤᱥᱚᱢ ᱥᱟᱹᱫᱷᱤᱱ ᱠᱟᱛᱮ 77 ᱵᱚᱪᱷᱚᱨ ᱦᱩᱭᱮᱱᱟ, ᱫᱤᱥᱚᱢ ᱨᱤᱱ ᱢᱟᱹᱱᱢᱤ ᱤᱝᱨᱮᱡᱽ ᱥᱟᱥᱚᱱ ᱠᱷᱚᱱ ᱱᱟᱯᱟᱭ ᱢᱮᱱᱟᱜ ᱵᱚᱱᱟ᱾ ᱢᱟᱥᱮ ᱞᱟᱹᱭ ᱯᱮ, ᱡᱚᱛᱚ ᱦᱚᱲ ᱜᱮ ᱱᱟᱯᱟᱭ ᱦᱮᱱᱟᱜ ᱵᱚᱱᱟ? ᱟᱵᱚ ᱜᱮ ᱟᱹᱫ ᱨᱤᱱ ᱢᱟᱹᱱᱢᱤ ᱠᱟᱱᱟ ᱵᱚᱱ, ᱩᱱᱠᱩ ᱜᱮ ᱟᱹᱫᱤᱵᱟᱹᱥᱤ᱾ ᱵᱷᱟᱨᱚᱛ ᱫᱤᱥᱚᱢ ᱨᱤᱱ ᱟᱹᱫᱤᱵᱟᱹᱥᱤ, ᱟᱵᱚᱨᱤᱱ ᱟᱹᱫᱤᱵᱟᱹᱥᱤ ᱦᱩᱭ ᱠᱟᱛᱮ ᱨᱮᱦᱚᱸ ᱥᱮᱫᱟᱭ ᱠᱷᱚᱱ ᱜᱮ ᱵᱟᱦᱨᱮ ᱨᱤᱱ ᱵᱟᱹᱭᱨᱤ ᱴᱷᱮᱱ ᱥᱟᱥᱚᱱ ᱥᱳᱥᱚᱱ ᱦᱚᱪᱚᱜ ᱠᱟᱱᱟ ᱵᱚᱱ᱾ ᱟᱵᱚ ᱫᱤᱥᱚᱢ ᱨᱮᱱᱟᱜ ᱟᱵᱚᱣᱟᱜ ᱥᱚᱢᱯᱚᱫ ᱟᱹᱫ ᱨᱤᱱ ᱟᱹᱫᱤᱵᱟᱹᱥᱤ ᱜᱮ ᱴᱷᱤᱠ ᱢᱚᱛᱚᱱ ᱵᱟᱵᱚᱱ ᱪᱮᱯᱮᱡ ᱦᱟᱹᱴᱤᱧ ᱫᱟᱲᱮᱭᱟᱜ ᱠᱟᱱᱟ᱾ ᱵᱟᱨᱦᱮ ᱫᱤᱥᱚᱢ ᱠᱷᱚᱱ ᱦᱮᱡ ᱠᱟᱛᱮ ᱟᱵᱚᱣᱟᱜ ᱥᱚᱢᱯᱚᱛᱤ ᱨᱟᱹᱥᱠᱟᱹ ᱥᱟᱞᱟᱜ ᱪᱮᱯᱮᱡ ᱦᱟᱹᱴᱤᱧ ᱡᱚᱝ ᱠᱟᱱᱟ ᱠᱚ ᱟᱵᱚ ᱵᱟᱹᱭᱨᱤ, ᱟᱵᱚᱣᱟᱜ ᱥᱚᱢᱯᱚᱛᱤ᱾ ᱛᱟᱦᱞᱮ ᱛᱮᱦᱮᱧ ᱪᱮᱫ ᱞᱮᱠᱟ ᱱᱚᱣᱟ ᱨᱮᱱᱟᱜ ᱪᱤᱛᱟᱹᱨ ᱧᱮᱞᱚᱜ ᱠᱟᱱᱟ, ᱧᱮᱞ ᱢᱮ᱾ ᱟᱵᱚᱣᱟᱜ ᱦᱟᱥᱟ ᱡᱚᱢᱤ ᱠᱚ ᱨᱮᱡ ᱮᱫ ᱵᱚᱱᱟ, ᱟᱵᱚᱣᱟᱜ ᱥᱚᱢᱯᱚᱛᱤ ᱠᱟᱱᱟ, ᱨᱮᱡ ᱦᱚᱪᱚᱜ ᱠᱟᱱᱟ ᱵᱚᱱ᱾ ᱡᱷᱟᱲᱠᱷᱚᱸᱰ, ᱩᱲᱤᱥᱥᱟ, ᱵᱟᱝᱞᱟ, ᱵᱤᱦᱟᱨ, ᱩᱲᱤᱥᱥᱟ, ᱡᱷᱚᱛᱚ ᱨᱮᱜᱮ ᱠᱷᱮᱨᱣᱟᱞ ᱵᱚᱝᱥᱚ ᱦᱮᱱᱟᱜ ᱵᱚᱱᱟ᱾ ᱚᱱᱟᱨᱮ ᱛᱤᱱᱟᱹᱜ ᱥᱚᱢᱯᱚᱛᱤ ᱦᱮᱱᱟᱜᱼᱟ, ᱞᱳᱦᱟ, ᱠᱚᱭᱞᱟ, ᱛᱟᱨᱯᱚᱨᱮ ᱦᱩᱭᱩᱜ ᱠᱟᱱᱟ ᱵᱚᱱᱚᱡ ᱥᱚᱢᱯᱚᱛᱤ, ᱢᱟᱱᱮ ᱵᱚᱱ ᱡᱚᱝᱜᱚᱞ, ᱡᱷᱚᱛᱚ ᱥᱚᱢᱯᱚᱛᱤ ᱟᱵᱚᱣᱟᱜ ᱠᱟᱱᱟ᱾ ᱠᱤᱱᱛᱩ ᱟᱵᱚ ᱪᱮᱫ ᱦᱚᱸ ᱚᱱᱟ ᱨᱮᱱᱟᱜ ᱪᱮᱫ ᱦᱚᱸ ᱵᱟᱵᱚᱱ ᱪᱤᱠᱟᱹ ᱫᱟᱲᱮᱭᱟᱜᱼᱟ, ᱡᱷᱚᱛᱚ ᱨᱮᱡ ᱦᱚᱪᱚᱜ ᱠᱟᱱᱟ ᱵᱚᱱ᱾ ᱟᱵᱚ ᱜᱮᱵᱚᱱ ᱫᱟᱨᱮ ᱯᱟᱞᱟᱭᱟ, ᱡᱷᱚᱛᱚ ᱜᱮ ᱨᱮᱡ ᱦᱚᱪᱚᱜ ᱠᱟᱱᱟ ᱵᱚᱱ᱾ ᱪᱟᱹᱠᱨᱤ ᱠᱷᱚᱱ, ᱪᱟᱹᱠᱨᱤ ᱨᱮ ᱥᱳᱥᱚᱱᱚᱜ ᱠᱟᱱᱟ ᱵᱚᱱ, ᱪᱟᱹᱠᱨᱤ ᱴᱷᱤᱠ ᱢᱚᱛᱚ ᱵᱟᱵᱚᱱ ᱧᱟᱢᱮᱜᱼᱟ᱾ ᱟᱵᱚᱣᱟᱜ ᱥᱚᱢᱯᱚᱛᱤ ᱨᱮᱜᱮ ᱟᱵᱚ 6% ᱠᱚ ᱮᱢ ᱠᱟᱜ ᱵᱚᱱᱟ, ᱟᱠᱚ ᱫᱚ 50%, 60% ᱠᱚ ᱦᱟᱛᱟᱣᱮᱜᱼᱟ, ᱟᱵᱚ ᱫᱚ ᱢᱚᱴᱷᱮ 6%, 100 ᱨᱮ 6᱾ ᱛᱟᱨᱯᱚᱨᱮ ᱦᱩᱭᱩᱜ ᱠᱟᱱᱟ ᱚᱞᱚᱜ ᱯᱟᱲᱦᱟᱣ ᱨᱮ ᱥᱳᱥᱚᱱ, ᱴᱷᱤᱠ ᱢᱚᱛᱚ ᱥᱴᱟᱭᱯᱮᱱᱰ ᱦᱚᱸ ᱵᱟᱵᱚᱱ ᱧᱟᱢ, ᱴᱷᱤᱠ ᱢᱚᱛᱚᱱ ᱜᱤᱫᱽᱨᱟᱹ ᱵᱟᱵᱚᱱ ᱯᱟᱲᱦᱟᱣ ᱫᱟᱲᱮᱭᱟᱠᱚ ᱠᱟᱱᱟ᱾ ᱚᱨᱛᱷᱚᱱᱳᱭᱛᱤᱠ ᱛᱮᱫᱚ ᱫᱩᱨᱵᱚᱞᱮᱫ ᱵᱚᱱᱟ᱾ ᱚᱨᱛᱷᱚᱱᱳᱭᱛᱤᱠ ᱢᱟᱱᱮ ᱠᱟᱱᱟ ᱰᱟᱸᱰᱟ᱾ ᱰᱟᱸᱰᱟ ᱡᱩᱫᱤ ᱵᱟᱢ ᱠᱮᱴᱮᱡ ᱛᱟᱦᱮᱱ ᱛᱟᱢᱟ, ᱛᱟᱦᱞᱮ ᱟᱢ ᱪᱮᱫ ᱦᱚᱸ ᱵᱟᱢ ᱪᱤᱠᱟᱹ ᱫᱟᱲᱮᱭᱟᱜᱼᱟ᱾ ᱚᱨᱛᱷᱚᱱᱳᱭᱛᱤᱠ ᱫᱩᱨᱵᱚᱞ ᱞᱮᱠᱷᱟᱱ ᱟᱢᱤᱧ ᱛᱷᱟᱯᱟ ᱜᱚᱫ ᱠᱟᱢᱟ᱾ ᱯᱨᱚᱛᱷᱚᱢ ᱨᱮᱜᱮ ᱟᱠᱚ ᱫᱚ ᱚᱨᱛᱷᱚᱱᱳᱭᱛᱤᱠ ᱠᱟᱴᱷᱟᱢᱳ ᱠᱚ, ᱯᱚᱨᱤᱠᱟᱴᱷᱟᱢᱳ ᱠᱚ ᱨᱟᱹᱯᱩᱫ ᱮᱫ ᱛᱟᱢᱟ᱾ ᱚᱨᱛᱷᱚᱱᱳᱭᱛᱤᱠ ᱯᱚᱨᱤᱠᱟᱴᱷᱟᱢᱳ ᱞᱮᱠᱷᱟᱱ ᱟᱢ ᱟᱥᱛᱮ ᱟᱥᱛᱮ ᱨᱩᱣᱟᱹ ᱦᱟᱹᱥᱩ ᱟᱢ ᱚᱠᱟ ᱨᱮ ᱯᱩᱭᱥᱟᱹ ᱧᱟᱢᱟ? ᱛᱟᱦᱞᱮ ᱟᱢ ᱟᱥᱛᱮ ᱟᱥᱛᱮ ᱱᱚᱜᱼᱚ ᱱᱚᱝᱠᱟ ᱴᱤᱝ ᱴᱤᱝ ᱪᱟᱵᱟ ᱠᱟᱛᱮ ᱜᱮ ᱟᱢ ᱫᱚᱢ ᱛᱷᱟᱯᱟ ᱜᱚᱫ ᱠᱟᱢᱟ, ᱟᱫᱚ ᱦᱟᱸᱰᱮ ᱵᱷᱤᱸᱫᱟᱹᱲ ᱮᱱᱟᱢ, ᱵᱟᱥ ᱪᱟᱵᱟᱭᱮᱱᱟ᱾ ᱱᱚᱜᱼᱚ ᱱᱚᱣᱟ ᱯᱚᱞᱤᱥᱤ ᱠᱚ ᱦᱟᱛᱟᱣ ᱠᱟᱫᱟ᱾ ᱨᱟᱥᱛᱟ ᱜᱷᱟᱴ ᱨᱮ ᱥᱳᱥᱚᱱ, ᱡᱟᱦᱟᱸ ᱨᱮᱜᱮ ᱵᱚᱱ ᱪᱟᱞᱟᱜ, ᱨᱟᱥᱛᱟ ᱜᱷᱟᱴ ᱧᱮᱞ ᱢᱮ, ᱨᱟᱥᱛᱟ ᱜᱷᱟᱴ ᱨᱮᱦᱚᱸ ᱟᱵᱚ ᱚᱠᱟᱨᱮ ᱥᱟᱱᱛᱟᱲ ᱟᱹᱛᱩ ᱦᱮᱱᱟᱜ, ᱚᱸᱰᱮ ᱜᱮ ᱴᱷᱤᱠ ᱢᱚᱛᱚᱱ ᱵᱟᱝ ᱦᱩᱭᱩᱜ ᱠᱟᱱᱟ᱾ ᱫᱤᱠᱩ ᱴᱚᱞᱟ ᱨᱮ ᱧᱮᱞ ᱢᱮ, ᱥᱤᱢᱮᱱᱴ ᱨᱮᱱᱟᱜ ᱨᱟᱥᱛᱟ, ᱯᱟᱠᱟ ᱨᱟᱥᱛᱟ ᱡᱷᱚᱛᱚ ᱦᱩᱭᱩᱜ ᱠᱟᱱᱟ᱾ ᱚᱠᱟ ᱨᱮᱜᱮ ᱥᱟᱱᱛᱟᱲ ᱦᱮᱱᱟᱜ ᱵᱚᱱᱟ, ᱚᱠᱟᱨᱮ ᱠᱷᱮᱨᱣᱟᱞ ᱵᱚᱝᱥᱚ ᱦᱮᱱᱟᱜ ᱵᱚᱱᱟ, ᱚᱸᱰᱮ ᱜᱮ ᱠᱤᱱᱛᱩ ᱪᱮᱫ ᱨᱟᱥᱛᱟ ᱜᱷᱟᱴ ᱜᱮ ᱵᱟᱝ ᱦᱩᱭᱩᱜ ᱠᱟᱱᱟ᱾ ᱦᱮᱸᱫᱮ ᱯᱷᱟᱨᱪᱟ ᱵᱚᱨᱱᱚ ᱵᱤᱫᱽᱫᱮᱥ, ᱟᱵᱚ ᱫᱚ ᱦᱮᱸᱫᱮ ᱜᱮᱭᱟᱵᱚᱱ᱾ ᱟᱵᱚ ᱫᱚ ᱡᱟᱦᱟᱸ ᱨᱮᱜᱮ ᱞᱟᱜᱮ ᱥᱟᱶᱛᱟ ᱨᱮᱫᱚ ᱠᱟᱞᱳ᱾ ᱱᱚᱣᱟ ᱠᱚ᱾ ᱵᱚᱨᱱᱚ ᱵᱤᱫᱽᱫᱮᱥ ᱤᱫᱤ ᱠᱟᱛᱮ ᱜᱮ ᱟᱵᱚ ᱫᱚᱠᱚ ᱞᱟᱹᱭ ᱫᱚ ᱮᱨᱟ ᱥᱟᱱᱛᱟᱲ, ᱮᱨᱟ ᱥᱟᱞᱟ ᱢᱚᱫ ᱢᱟᱛᱟᱞᱤ, ᱱᱚᱝᱠᱟ ᱤᱫᱤ ᱠᱟᱛᱮ ᱡᱷᱚᱛᱚ ᱦᱚᱲ ᱴᱷᱮᱱ ᱠᱚ ᱮᱰᱵᱷᱮᱴᱟᱭᱤᱡ ᱮᱫ ᱛᱮ ᱟᱵᱚ ᱢᱤᱫ ᱥᱟᱶ ᱨᱮᱠᱚ ᱟᱵᱚᱨᱮᱱ ᱵᱟᱹᱦᱩ ᱠᱩᱲᱤ ᱦᱚᱸ ᱟᱨ ᱵᱟᱹᱦᱩ ᱵᱤᱴᱤ ᱦᱚᱸ ᱟᱭᱳ ᱛᱟᱠᱚ ᱠᱚ ᱞᱟᱹᱭᱟ ᱡᱮ, "ᱦᱟᱹᱴ, ᱱᱩᱭ ᱴᱷᱮᱱ ᱫᱚ ᱦᱮᱸᱫᱮ ᱜᱮᱭᱟ, ᱵᱟᱹᱧ ᱵᱟᱯᱞᱟᱜᱼᱟ, ᱤᱧ ᱫᱚ ᱫᱤᱠᱩ ᱠᱚᱲᱟ ᱴᱷᱮᱱᱤᱧ ᱵᱟᱯᱞᱟᱜᱼᱟ, ᱯᱷᱟᱨᱪᱟ ᱜᱮᱭᱟ᱾" ᱥᱮ ᱱᱚᱜᱼᱚ ᱱᱚᱝᱠᱟ ᱱᱩᱠᱩ ᱫᱚ ᱮᱰᱵᱷᱮᱴᱟᱭᱤᱡ ᱠᱚ ᱟᱵᱚ ᱵᱷᱤᱱᱟᱹᱭᱮᱫ ᱵᱚᱱᱟ ᱠᱚ, ᱟᱵᱚᱨᱮᱱ ᱛᱤᱨᱞᱟᱹ ᱦᱚᱯᱚᱱ ᱴᱷᱮᱱ ᱜᱮ ᱱᱚᱣᱟ ᱠᱚ ᱥᱚᱡᱟᱜ ᱛᱟᱦᱮᱸ ᱦᱩᱭᱩᱜ ᱛᱟᱵᱚᱱᱟ᱾ ᱛᱟᱨᱯᱚᱨᱮ SC ST certificate ᱴᱷᱤᱠ ᱢᱚᱛᱚ ᱵᱟᱵᱚᱱ ᱧᱟᱢᱮᱫᱟ᱾ ST SC ᱤᱭᱟᱹᱨᱮ ᱫᱤᱠᱩ ᱠᱚ ᱵᱚᱞᱚ ᱠᱟᱛᱮ ᱪᱟᱹᱠᱨᱤ ᱠᱚ ᱵᱚᱞᱚᱱ ᱠᱟᱱᱟ᱾ ᱟᱠᱚ ᱚᱠᱟ ᱠᱷᱚᱱ ᱪᱚ ᱟᱠᱚᱨᱮᱱ ᱦᱚᱲ ᱜᱮᱠᱚ ST ᱠᱚᱣᱟ, SC ᱠᱚᱣᱟ ᱠᱚ, ᱟᱨ ᱟᱵᱚ ᱫᱚ ᱟᱥᱛᱮ ᱟᱥᱛᱮ ᱠᱚ ᱛᱟᱭᱱᱚᱢᱮᱫ ᱵᱚᱱᱟ᱾ ᱟᱵᱚᱨᱮᱱ ᱫᱚ ᱪᱤᱞᱤ ᱦᱚᱸ ᱵᱟᱹᱱᱩᱜ ᱠᱚᱣᱟ ᱜᱟᱨᱡᱮᱱ, ᱠᱤᱱᱛᱩ ᱟᱵᱚ ᱱᱚᱣᱟ ᱫᱤᱥᱚᱢ ᱨᱮᱱ ᱟᱹᱛᱩ ᱨᱮᱱ ᱦᱚᱲ ᱠᱟᱱᱟ ᱵᱚᱱ, ᱠᱤᱱᱛᱩ ᱪᱮᱫ ᱦᱚᱸ ᱵᱟᱠᱚ ᱮᱢᱟ ᱵᱚᱱ ᱠᱟᱱᱟ᱾ ᱛᱮᱦᱮᱧᱟᱜ ᱠᱷᱚᱵᱚᱨ ᱜᱮ, ᱛᱮᱦᱮᱧ ᱱᱤᱠᱳᱞᱟᱥ ᱵᱟᱹᱵᱩ ᱪᱟᱞᱟᱣ ᱞᱮᱱᱟᱭ, ᱥᱠᱩᱞ ᱵᱟᱠᱚ ᱮᱢ ᱠᱟᱣᱫᱮᱭᱟ᱾ ᱛᱟᱦᱞᱮ ᱮᱱᱟᱝ ᱡᱮ ᱯᱟᱨᱜᱟᱱᱟ ᱞᱟᱹᱭ ᱠᱮᱫ, ᱵᱚᱨᱫᱷᱚᱢᱟᱱ ᱯᱟᱨᱜᱟᱱᱟ, ᱫᱤᱠᱩ ᱯᱩᱥᱤ, ᱫᱤᱠᱩ ᱦᱚᱛᱟᱢ ᱯᱮᱲᱟ, ᱡᱟᱹᱱᱩᱢ ᱦᱚᱛᱟᱢ ᱡᱷᱟᱹᱱᱴᱤ᱾ ᱡᱟᱹᱱᱩᱢ ᱛᱮ ᱠᱳᱱᱳ ᱫᱤᱱ ᱵᱟᱝ ᱡᱷᱟᱹᱱᱴᱤᱜᱼᱟ, ᱟᱨ ᱫᱤᱠᱩ ᱠᱳᱱᱳ ᱫᱤᱱ ᱯᱮᱲᱟ ᱫᱚ ᱵᱟᱭ ᱦᱩᱭᱩᱜᱼᱟ᱾ ᱛᱟᱦᱞᱮ ᱯᱟᱲᱦᱟᱜ ᱵᱚᱱ ᱪᱮᱥᱴᱟᱭᱟ, ᱨᱮᱸᱜᱮᱡ ᱡᱟᱞᱟ ᱨᱮᱦᱚᱸ ᱪᱮᱥᱴᱟᱭᱟ ᱵᱚᱱ᱾ ᱥᱚᱝᱵᱤᱫᱷᱟᱱ ᱨᱮ ᱚᱞ ᱟᱠᱟᱫ, ᱥᱚᱝᱵᱤᱫᱷᱟᱱ ᱫᱚ ᱟᱵᱚᱭᱤᱡ ᱥᱟᱱᱛᱟᱲ ᱵᱚᱭᱦᱟ ᱜᱮ ᱚᱞ ᱟᱠᱟᱫ, ᱟᱵᱚᱭᱤᱡ ST ᱵᱚᱭᱦᱟ ᱜᱮ ᱚᱞ ᱟᱠᱟᱫ᱾ ᱫᱤᱥᱚᱢ ᱨᱮᱱ ᱩᱱᱤ ᱜᱮ ᱦᱩᱭᱩᱜ ᱠᱟᱱᱟ ᱯᱨᱚᱛᱷᱚᱢ, ᱢᱟᱱᱮ ᱚᱞᱚᱜ ᱯᱟᱲᱦᱟᱣ ᱨᱤᱱᱤᱡ ᱮᱠ ᱱᱚᱢᱵᱚᱨ᱾ ᱩᱱᱤ ᱞᱮᱠᱟ ᱰᱤᱜᱽᱨᱤ ᱫᱚ ᱵᱟᱹᱱᱩᱜ ᱛᱟᱭᱟ᱾ ᱪᱮᱫ ᱛᱟᱭ ᱧᱩᱛᱩᱢ ᱞᱟᱹᱭ ᱵᱤᱱ ᱥᱮ, ᱞᱟᱹᱭ ᱛᱟᱵᱚᱱ ᱯᱮ᱾ ᱪᱮᱫ ᱛᱟᱭ ᱧᱩᱛᱩᱢ? ᱥᱟᱱᱛᱟᱲ ᱠᱚᱲᱟ, ᱥᱟᱱᱛᱟᱲ ᱠᱷᱮᱨᱣᱟᱞ ᱵᱚᱝᱥᱚ, ᱡᱮ ST ᱠᱟᱱᱟᱭ, ᱰᱚᱠᱴᱚᱨ BR Ambedkar. ᱫᱟᱜ ᱵᱟᱠᱚ ᱧᱩ ᱦᱚᱪᱚᱣᱟᱭᱟ ᱵᱟᱵᱲᱮ ᱠᱚ, ᱯᱟᱲᱦᱟᱜ ᱵᱟᱭ ᱯᱟᱲᱦᱟᱣ ᱦᱚᱪᱚᱭᱟᱠᱚ᱾ ᱚᱱᱠᱟᱛᱮ ᱱᱩᱱ ᱢᱟᱨᱟᱝ ᱰᱤᱜᱽᱨᱤ ᱧᱟᱢ ᱟᱠᱟᱫ, ᱩᱱᱤ ᱜᱮ ᱚᱞ ᱟᱠᱟᱫ ᱫᱤᱥᱚᱢ ᱨᱮᱱᱟᱜ ᱟᱹᱭᱤᱱ ᱠᱟᱱᱩᱱ᱾ ᱡᱟ ᱪᱟᱞᱟᱜ ᱠᱟᱱᱟ ᱟᱹᱭᱤᱱ ᱠᱟᱱᱩᱱ, ᱡᱚᱛᱚ ᱟᱡ ᱜᱮ ᱚᱞ ᱟᱠᱟᱫ᱾ ᱡᱮᱱᱚ ᱚᱠᱚᱭ ᱦᱚᱸ ᱵᱟᱠᱚ ᱥᱳᱥᱚᱱᱚᱜ ᱢᱟ, ᱡᱚᱛᱚ ᱦᱚᱲ ᱡᱩᱢᱤᱫ ᱡᱮᱱᱚ ᱠᱚ ᱧᱟᱢ ᱢᱟ, ᱚᱱᱟ ᱡᱚᱛᱚ ᱠᱤᱱᱛᱩ ᱡᱩᱫᱤ ᱦᱮᱱᱟᱜ ᱨᱮᱦᱚᱸ ᱵᱟᱠᱚ ᱮᱢᱟ ᱵᱚᱱ ᱠᱟᱱᱟ᱾ ᱚᱞ ᱠᱚᱨᱟ ᱦᱮᱱᱟᱜᱼᱟ ᱥᱚᱝᱵᱤᱫᱷᱟᱱ ᱨᱮ᱾ ᱱᱚᱣᱟ ᱜᱮ᱾ ᱟᱫᱚ ᱱᱚᱣᱟ ᱞᱟᱹᱜᱤᱫ ᱜᱮ ᱟᱵᱚ ᱵᱚᱱ ᱥᱮᱴᱮᱨ ᱟᱠᱟᱱᱟ, ᱡᱚᱛᱚ ᱵᱚᱱ ᱡᱩᱢᱤᱫ ᱠᱟᱛᱮ ᱥᱮᱴᱮᱨ ᱟᱠᱟᱱᱟ᱾ ᱪᱷᱟᱛᱟ ᱞᱟᱛᱟᱨ ᱨᱮ ᱛᱟᱦᱮᱸ ᱠᱟᱛᱮ ᱟᱵᱚ ᱩᱱᱠᱩ ᱵᱟᱹᱭᱨᱤ ᱥᱟᱞᱟᱜ ᱞᱟᱹᱲᱦᱟᱹᱭ ᱞᱟᱹᱜᱤᱫ ᱜᱮ ᱛᱮᱦᱮᱧ ᱵᱚᱱ ᱥᱚᱝᱜᱚᱴᱷᱚᱱ ᱵᱚᱱ ᱢᱤᱫ ᱴᱷᱮᱱ ᱮᱱᱟ᱾ ᱯᱩᱨᱵᱚ, ᱯᱚᱥᱪᱤᱢ, ᱩᱛᱛᱚᱨ, ᱫᱚᱠᱠᱷᱤᱱ ᱵᱷᱟᱨᱚᱛ ᱠᱷᱚᱱ ᱡᱟ ᱛᱤᱱᱟᱹᱜ ᱥᱚᱝᱜᱚᱴᱷᱚᱱ ᱠᱷᱮᱨᱣᱟᱞ ᱵᱚᱝᱥᱚ ᱦᱮᱱᱟᱜ ᱵᱚᱱᱟ, ᱢᱤᱫ ᱴᱷᱮᱱ ᱛᱮ ᱪᱷᱟᱛᱟ ᱞᱟᱛᱟᱨ ᱨᱮ ᱛᱟᱦᱮᱸ ᱠᱟᱛᱮ ᱟᱵᱚ ᱞᱟᱹᱲᱦᱟᱹᱭ ᱵᱚᱱ ᱟᱨᱟᱢᱵᱚᱭᱟ᱾ ᱡᱮᱢᱚᱱ ᱥᱤᱫᱩ ᱠᱟᱹᱱᱦᱩ ᱛᱤᱞᱠᱟᱹ ᱢᱟᱹᱡᱷᱤ ᱪᱮᱫ ᱞᱮᱠᱟ ᱠᱚ ᱟᱨᱟᱢᱵᱚ ᱞᱮᱫᱟ, ᱱᱚᱝᱠᱟ ᱜᱮᱵᱚᱱ ᱟᱨᱟᱢᱵᱚᱭᱟ᱾ ᱟᱫᱚ ᱵᱟᱵᱚᱱ ᱛᱟᱦᱮᱱᱟ᱾ ᱮᱱᱟ ᱵᱟᱵᱚᱱ ᱥᱞᱳᱜᱟᱱ ᱞᱮᱫᱟ, ᱟᱫᱚ ᱵᱟᱵᱚᱱ ᱡᱟᱹᱯᱤᱫᱟ᱾ ᱪᱮᱫ ᱠᱚᱵᱚᱱ ᱞᱟᱹᱭ ᱠᱮᱫ ᱫᱚ? ᱟᱫᱚ ᱵᱟᱵᱚᱱ ᱵᱟᱛᱟᱣᱟ, ᱦᱚᱠ ᱟᱹᱭᱫᱟᱹᱨ ᱵᱚᱱ ᱦᱟᱛᱟᱣᱟ᱾ ᱱᱤᱛ ᱠᱷᱚᱱᱟᱜ ᱪᱮᱸᱜᱷᱟᱜ ᱛᱟᱵᱚᱱ ᱯᱮ᱾ ᱪᱟᱸᱫᱽ ᱵᱷᱳᱭᱨᱳᱵ, ᱥᱤᱫᱩ ᱠᱟᱹᱱᱦᱩ, ᱛᱟᱨᱯᱚᱨᱮ ᱫᱚ ᱵᱟᱝ, ᱪᱟᱸᱫᱽ ᱵᱷᱳᱭᱨᱳᱵ, ᱯᱷᱩᱞᱳ ᱡᱷᱟᱱᱚ, ᱠᱩᱲᱤ ᱦᱚᱯᱚᱱ, ᱟᱹᱠᱤᱱ ᱵᱚᱭᱦᱟ ᱠᱤᱱ᱾ ᱩᱱᱠᱤᱱ ᱦᱚᱸ ᱟᱜ ᱥᱟᱨ ᱠᱟᱹᱯᱤ ᱟᱛᱮ ᱠᱤᱱ ᱢᱟᱲᱟᱝ ᱞᱮᱫᱟ᱾ ᱛᱮᱦᱮᱧ ᱟᱵᱚ ᱱᱚᱣᱟ ᱞᱟᱹᱜᱤᱫ ᱛᱮ ᱥᱚᱝᱜᱚᱴᱷᱚᱱ ᱵᱚᱱ ᱢᱤᱫ ᱴᱷᱮᱱᱟᱵᱚᱱ, ᱪᱷᱟᱛᱟ ᱨᱮ ᱡᱚᱛᱚ ᱦᱚᱲ ᱜᱮᱵᱚᱱ ᱱᱚᱰᱮ ᱵᱚᱱ ᱡᱚᱛᱚ ᱦᱚᱲ ᱜᱚᱴᱟ ᱜᱚᱴᱟ ᱫᱤᱥᱚᱢ ᱠᱚᱨᱮ ᱵᱚᱱ ᱢᱤᱫᱚᱜᱼᱟ᱾ ᱢᱤᱫ ᱠᱟᱛᱮ ᱟᱞᱮ ᱱᱚᱰᱮ ᱠᱷᱚᱱ ᱞᱮ ᱥᱚᱝᱜᱨᱚᱦᱚ ᱤᱫᱤᱭᱮᱫᱼᱟ᱾ ᱦᱟᱸᱰᱮ ᱞᱮ ᱞᱟᱹᱭᱟ ᱡᱮᱱᱚ ᱡᱚᱛᱚ ᱦᱚᱲ ᱵᱚᱱ ᱞᱟᱹᱲᱦᱟᱹᱭ ᱨᱮᱵᱚᱱ ᱦᱤᱡᱩᱜ ᱢᱟ, ᱵᱟᱝᱠᱷᱟᱱ ᱫᱚ ᱮᱢᱱᱤ ᱫᱚ ᱵᱟᱭ ᱮᱢᱚᱜᱼᱟ᱾ ᱟᱭᱳ ᱫᱚ ᱜᱤᱫᱽᱨᱟᱹ ᱵᱟᱭ ᱨᱟᱜ ᱞᱮᱠᱷᱟᱱ ᱛᱚᱣᱟ ᱵᱟᱭ ᱮᱢᱚᱜᱼᱟ, ᱛᱚᱣᱟ ᱵᱟᱭ ᱩᱰᱩᱠᱟᱭᱟ᱾ ᱦᱟᱸᱰᱮ ᱦᱩᱲᱩᱭ ᱛᱟᱥᱮᱭᱮᱫᱼᱟᱭ, ᱱᱚᱰᱮ ᱜᱤᱫᱽᱨᱟᱹᱭ ᱡᱟᱹᱯᱤᱫ ᱟᱠᱟᱫᱼᱟᱭ, ᱨᱮᱸᱜᱮᱡ ᱛᱮ ᱡᱟᱹᱯᱤᱫ ᱟᱠᱟᱫᱼᱟᱭ, ᱡᱚᱠᱷᱚᱱ ᱨᱟᱜᱟᱭ ᱛᱚᱵᱮ ᱨᱮ ᱫᱟᱹᱲ ᱠᱟᱛᱮ ᱦᱮᱡ ᱠᱟᱛᱮ ᱮ ᱮᱢᱟᱭᱟ᱾ ᱟᱵᱚ ᱠᱤᱱᱛᱩ ᱟᱡ ᱟᱫᱚᱨ ᱠᱟᱛᱮ ᱫᱚ ᱦᱮᱡ ᱠᱟᱛᱮ ᱦᱟᱯᱮ ᱮᱱᱟᱝ 1 ᱜᱷᱚᱱᱴᱟ 2 ᱜᱷᱚᱱᱴᱟ ᱨᱤᱧ ᱛᱚᱣᱟᱧ ᱫᱩᱫᱩ ᱠᱟᱣᱫᱮᱭᱟ, ᱠᱤᱱᱛᱩ ᱦᱮᱡ ᱠᱟᱛᱮ ᱫᱩᱫᱩ ᱵᱟᱭ ᱫᱩᱫᱩ ᱟᱭᱟ, ᱵᱟᱭ ᱨᱟᱜᱮᱜᱼᱟ, ᱡᱟᱹᱯᱤᱫ ᱟᱠᱟᱫ ᱠᱤᱱᱛᱩ ᱟᱡᱟᱜ ᱛᱚ ᱫᱟᱭᱤᱛᱛᱚ ᱛᱟᱦᱮᱸ ᱠᱟᱱ ᱛᱟᱭᱟ ᱡᱮ 1 ᱜᱷᱚᱱᱴᱟ ᱯᱚᱨᱮᱧ ᱫᱩᱫᱩᱣᱟᱭᱟ᱾ ᱵᱟᱝ, ᱡᱚᱛᱚᱠᱷᱚᱱ ᱵᱟᱢ ᱨᱟᱜᱟ ᱛᱚᱛᱚᱠᱷᱚᱱ ᱵᱟᱭ ᱮᱢᱚᱜᱼᱟ᱾ ᱟᱫᱚ ᱚᱱᱟ ᱞᱟᱹᱜᱤᱫ ᱜᱮ ᱯᱚᱱᱰᱤᱛ ᱵᱟᱵᱩᱭ ᱞᱟᱹᱭ ᱠᱟᱜᱼᱟᱭ, ᱯᱚᱱᱰᱤᱛ ᱜᱩᱨᱩ ᱞᱟᱹᱭ ᱠᱟᱜᱼᱟᱭ, ᱟᱢᱟᱜ ᱚᱲᱟᱜ ᱟᱢᱜᱮᱢ ᱧᱮᱞᱟ, ᱪᱤᱞᱤ ᱦᱚᱸ ᱵᱟᱭ ᱧᱮᱞ ᱛᱟᱢᱟ᱾ ᱟᱢᱟᱜ ᱥᱚᱢᱟᱡᱽ ᱟᱢᱜᱮᱢ ᱧᱮᱞᱟ, ᱪᱤᱞᱤ ᱦᱚᱸ ᱵᱟᱭ ᱧᱮᱞ ᱛᱟᱢᱟ᱾ ᱡᱚᱛᱚ ᱦᱚᱲ ᱥᱚᱡᱟᱜᱽ ᱛᱟᱦᱮᱱ ᱛᱟᱵᱚᱱ ᱯᱮ᱾ ᱱᱚᱣᱟ ᱞᱟᱹᱜᱤᱫ ᱜᱮ ᱛᱮᱦᱮᱧ ᱦᱮᱡ ᱫᱚ ᱥᱚᱝᱜᱚᱴᱷᱚᱱ ᱟᱵᱚ ᱵᱚᱱ ᱢᱤᱫ ᱴᱷᱮᱱ ᱛᱟᱦᱮᱸ ᱠᱟᱛᱮ ᱵᱚᱱ ᱥᱚᱝᱜᱚᱴᱷᱚᱱ ᱵᱮᱱᱟᱣ ᱠᱟᱛᱮ ᱞᱟᱹᱲᱦᱟᱹᱭ ᱵᱚᱱ ᱟᱨᱟᱢᱵᱚᱭᱟ ᱱᱩᱠᱩ ᱵᱟᱹᱭᱨᱤ ᱴᱷᱮᱱ᱾ ᱡᱟ ᱠᱚ ᱦᱮᱡ ᱟᱠᱟᱱᱟ, ᱢᱩᱱ ᱯᱟᱴᱷᱟᱱ ᱤᱝᱨᱮᱡᱽ, ᱛᱮᱦᱮᱧ ᱦᱚᱸᱠᱚ ᱡᱟ ᱠᱚ ᱦᱮᱱᱟᱜ ᱠᱚᱣᱟ ᱱᱩᱠᱩ ᱯᱟᱴᱷᱟᱱ ᱢᱟᱱᱮ ᱢᱩᱜᱚᱞ, ᱱᱩᱠᱩ ᱛᱩᱲᱩᱠ, ᱵᱟᱢᱵᱲᱮ, ᱡᱷᱚᱛᱚ ᱜᱮ ᱟᱵᱚᱨᱮᱱ ᱵᱟᱹᱭᱨᱤ ᱠᱟᱱᱟ ᱠᱚ᱾ ᱢᱤᱫᱴᱮᱱ ᱦᱚᱸ ᱟᱵᱚᱨᱮᱱ ᱫᱚ ᱦᱚᱲ ᱫᱚ ᱵᱟᱝ ᱠᱟᱱᱟ ᱠᱚ᱾ ᱛᱮᱦᱮᱧ ᱥᱳᱥᱚᱱ ᱠᱟᱛᱮ ᱚᱠᱟ ᱨᱮᱦᱚᱸ ᱵᱟᱭ ᱛᱤᱸᱜᱩ ᱠᱟᱱ ᱢᱟᱲᱟᱝ ᱨᱮ᱾ ᱚᱱᱟᱛᱤᱧ ᱞᱟᱹᱭᱟ, ᱟᱵᱚ ᱡᱷᱚᱛᱚ ᱦᱚᱲ ᱮᱠᱫᱚᱢ, ᱚᱱᱟᱛᱤᱧ ᱞᱟᱹᱭᱟ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱦᱤᱛ ᱞᱟᱹᱭ᱾ ᱦᱤᱛ ᱞᱟᱹᱭ, ᱦᱤᱛ ᱞᱟᱹᱭ᱾ ᱡᱚᱦᱟᱨ᱾ ᱟᱹᱰᱤ ᱟᱭᱢᱟ ᱥᱟᱨᱦᱟᱣ᱾ ᱟᱹᱰᱤ ᱫᱤᱥ ᱦᱩᱫᱤᱥ ᱨᱮᱱᱟᱜ ᱠᱟᱛᱷᱟ ᱠᱚ ᱞᱟᱹᱭ ᱩᱪᱷᱟᱹᱱᱟᱜ ᱵᱚᱱᱟᱭ, ᱡᱟᱦᱟᱸᱭ ᱫᱚ ᱟᱵᱚ ᱥᱳᱱᱟᱨᱟᱢ ᱦᱮᱢᱵᱨᱚᱢ ᱜᱚᱢᱠᱮ, ᱦᱩᱜᱽᱞᱤ ᱡᱮᱞᱟ ᱨᱮᱱ ᱡᱮᱞᱟ ᱡᱚᱜᱚ ᱯᱟᱨᱜᱟᱱᱟ ᱵᱟᱵᱟ᱾ ᱟᱭᱟᱜ ᱫᱟᱢᱟᱱᱟᱱ ᱠᱟᱛᱷᱟ ᱞᱟᱹᱭ ᱠᱷᱟᱹᱛᱤᱨ ᱟᱹᱰᱤ ᱟᱭᱢᱟ ᱥᱟᱨᱦᱟᱣ ᱤᱧ ᱮᱢᱟᱫᱮᱭᱟ᱾ ᱟᱨ ᱛᱮᱦᱮᱧᱟᱜ ᱫᱩᱯᱲᱩᱵ ᱠᱩᱢᱩᱴ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ᱾ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱥᱟᱱᱟᱢ ᱠᱚᱜᱮ ᱡᱚᱦᱟᱨ᱾